ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱰᱚᱠᱴᱚᱨ ᱠᱨᱤᱥᱱᱚ ᱪᱚᱱᱫᱨᱚ ᱴᱩᱰᱩᱣᱟᱜ ᱚᱞ ᱥᱤᱨᱡᱚᱱ ᱜᱟᱭᱟᱱ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱥᱤᱨᱡᱚᱱ ᱜᱟᱭᱟᱱ ᱫᱚ ᱚᱞ ᱟᱠᱟᱫᱟ ᱢᱟᱹᱱ ᱠᱨᱤᱥᱱᱚ ᱪᱚᱱᱫᱨᱚ ᱴᱩᱰᱩ ᱜᱚᱢᱠᱮ᱾ ᱱᱚᱣᱟ ᱜᱟᱭᱟᱱ ᱫᱚ ᱚᱱᱚᱞᱤᱭᱟᱹ ᱥᱮᱫᱟᱭ ᱨᱮᱜᱮ ᱚᱞ ᱞᱮᱫᱟᱭ, ᱢᱮᱱᱠᱷᱟᱱ ᱯᱩᱛᱷᱤ ᱞᱮᱠᱟᱛᱮ 2003 ᱥᱟᱞ ᱨᱮ ᱩᱪᱷᱟᱹᱱ ᱟᱠᱟᱱᱟ᱾ ᱥᱤᱨᱡᱚᱱ ᱫᱚ ᱢᱤᱫ ᱜᱟᱭᱟᱱ ᱯᱚᱛᱚᱵ ᱠᱟᱱᱟ᱾ ᱱᱚᱣᱟ ᱞᱮᱠᱟᱛᱮ ᱢᱟᱱᱣᱟ ᱠᱚᱣᱟᱜ ᱡᱤᱭᱚᱱ ᱨᱮᱭᱟᱜ ᱯᱮ ᱛᱮᱛᱮᱫ ᱠᱟᱛᱷᱟᱭ ᱞᱟᱹᱭ ᱟᱠᱟᱫᱟ᱾ ᱯᱮ ᱛᱮᱛᱮᱫ ᱫᱚ ᱦᱚᱭ, ᱫᱟᱜ ᱟᱨ ᱦᱟᱥᱟ ᱜᱮ ᱜᱟᱭᱟᱱ ᱛᱷᱚᱠ ᱨᱮ ᱦᱟᱹᱴᱤᱧ ᱟᱠᱟᱱᱟ᱾ ᱦᱚᱭ ᱢᱮᱱᱟᱜ ᱠᱷᱟᱱ ᱡᱤᱣᱤ ᱦᱚᱸ ᱢᱮᱱᱟᱜᱼᱟ, ᱠᱟᱛᱷᱟ ᱮᱛᱚᱦᱚᱵ ᱛᱷᱚᱠ ᱨᱮ ᱢᱮᱱᱟᱜᱼᱟ᱾ ᱫᱚᱥᱟᱨ ᱛᱷᱚᱠ ᱨᱮ ᱫᱟᱜ, ᱫᱟᱜ ᱨᱮᱜᱮ ᱨᱟᱥᱟ ᱫᱚ ᱢᱮᱱᱟᱜᱼᱟ, ᱫᱟᱜ ᱜᱮ ᱡᱤᱭᱚᱱ ᱠᱟᱱᱟ᱾ ᱛᱮᱥᱟᱨ ᱛᱷᱚᱠ ᱨᱮ ᱦᱟᱥᱟ ᱡᱚᱛᱚᱣᱟᱜ ᱪᱮᱫ ᱞᱮᱠᱟᱛᱮ ᱥᱟᱵ ᱫᱚᱦᱚ ᱟᱠᱟᱫᱟᱭ, ᱚᱱᱟ ᱠᱟᱛᱷᱟ ᱩᱫᱩᱜ ᱟᱠᱟᱱᱟ᱾ ᱚᱱᱟᱜᱮ ᱡᱚᱢ ᱮ ᱮᱢᱟ ᱵᱚᱱᱟ᱾ ᱮᱵᱥᱟᱨᱰ ᱛᱷᱚᱠ ᱨᱮᱭᱟᱝ ᱜᱟᱭᱟᱱ ᱠᱟᱱᱟ ᱱᱚᱣᱟ ᱫᱚ᱾ ᱱᱚᱰᱮ ᱪᱩᱨᱤᱛ ᱠᱚᱫᱚ ᱠᱚ ᱦᱩᱭᱩᱜ ᱠᱟᱱᱟ ᱤᱯᱤᱞ, ᱮᱸᱜᱮᱞ, ᱥᱤᱨᱡᱚᱱ, ᱢᱟᱨᱟᱝ ᱵᱩᱨᱩ, ᱞᱤᱴᱟᱹ, ᱨᱤᱢᱤᱞ, ᱜᱤᱛᱤᱞ, ᱵᱚᱡᱚᱨ, ᱢᱟᱱᱣᱟ, ᱵᱟᱦᱟ, ᱵᱟᱹᱨᱰᱩ, ᱵᱟᱹᱞᱤ ᱮᱢᱟᱱ᱾ ᱜᱟᱭᱟᱱ ᱨᱮᱭᱟᱜ ᱧᱩᱛᱩᱢ ᱥᱤᱨᱡᱚᱱ ᱠᱟᱱᱟ᱾ ᱚᱱᱟ ᱨᱮᱭᱟᱜ ᱢᱮᱱᱮᱛ ᱫᱚ ᱡᱟᱦᱟᱸᱭ ᱥᱤᱨᱤᱡᱮᱫ ᱥᱮ ᱛᱮᱭᱟᱨ ᱥᱮ ᱵᱮᱱᱟᱣ ᱮᱫᱟᱭ, ᱩᱱᱤᱜᱮ ᱥᱤᱨᱡᱚᱱ᱾ ᱦᱤᱱᱫᱤ ᱛᱮᱫᱚ ᱠᱩᱫᱨᱚᱛ ᱟᱨ ᱤᱝᱨᱮᱡᱤ ᱛᱮᱫᱚ ᱠᱨᱤᱭᱮᱥᱚᱱ᱾ ᱱᱚᱣᱟ ᱫᱚ ᱢᱤᱫᱴᱟᱝ ᱫᱷᱚᱨᱚᱢ ᱟᱱᱟᱜ ᱜᱟᱭᱟᱱ ᱠᱟᱱᱟ᱾ ᱱᱚᱣᱟ ᱨᱮᱫᱚ ᱦᱟᱯᱲᱟᱢ ᱠᱚᱣᱟᱜ ᱱᱮᱢᱟᱪᱟᱨ, ᱟᱪᱟᱨ ᱵᱤᱪᱟᱹᱨ, ᱞᱟᱠᱪᱟᱨ, ᱟᱹᱨᱤᱪᱟᱹᱞᱤ ᱨᱮᱭᱟᱜ ᱪᱤᱛᱟᱹᱨ ᱠᱚ ᱛᱟᱦᱮᱱᱟ᱾ ᱚᱱᱚᱞᱤᱭᱟᱹ ᱥᱮᱫᱟᱭ ᱦᱟᱯᱲᱟᱢ ᱠᱚᱣᱟᱜ ᱠᱟᱛᱷᱟ ᱟᱨ ᱦᱟᱯᱲᱟᱢ ᱠᱚ ᱧᱮᱞ ᱟᱹᱜᱩ ᱜᱷᱚᱴᱚᱱ ᱠᱚ ᱨᱮᱭᱟᱜ ᱛᱮᱛᱮᱫ ᱠᱟᱛᱷᱟ ᱠᱚ ᱟᱛᱮ ᱜᱟᱵᱟᱱ ᱟᱠᱟᱫᱟ᱾ ᱜᱟᱭᱟᱱ ᱨᱮᱭᱟᱜ ᱢᱩᱬᱩᱫ ᱥᱟᱛᱟᱢ ᱫᱚ ᱦᱩᱭᱩᱜ ᱠᱟᱱᱟ ᱢᱟᱱᱣᱟ ᱠᱚᱣᱟᱜ ᱡᱤᱭᱚᱱ ᱨᱮᱫᱚ ᱯᱮ ᱞᱮᱠᱟᱱᱟᱜ ᱛᱮᱛᱮᱫ ᱢᱮᱱᱟᱜᱼᱟ᱾ ᱚᱱᱟ ᱠᱚᱫᱚ ᱦᱚᱭ, ᱫᱟᱜ ᱟᱨ ᱦᱟᱥᱟ᱾ ᱱᱚᱣᱟ ᱛᱮᱛᱮᱫ ᱛᱮᱜᱮ ᱢᱟᱱᱣᱟ ᱠᱚᱣᱟᱜ ᱩᱛᱱᱟᱹᱣ ᱫᱚ ᱦᱩᱭᱩᱜᱼᱟ᱾ ᱚᱱᱟᱛᱮ ᱱᱚᱣᱟ ᱜᱟᱭᱟᱱ ᱯᱩᱛᱷᱤ ᱨᱮ ᱯᱮᱭᱟ ᱛᱮᱛᱮᱫ ᱨᱮᱭᱟᱜ ᱠᱟᱛᱷᱟ ᱯᱮᱭᱟ ᱛᱷᱚᱠ ᱨᱮ ᱫᱚᱦᱚ ᱠᱟᱛᱮ ᱜᱟᱭᱟᱱ ᱮ ᱩᱫᱩᱜ ᱥᱚᱫᱚᱨ ᱟᱠᱟᱫᱟ᱾ ᱜᱟᱭᱟᱱ ᱨᱮᱭᱟᱜ ᱮᱛᱚᱦᱚᱵ ᱨᱮ ᱦᱚᱭ ᱜᱮ ᱜᱟᱭᱟᱱ ᱨᱮᱭᱟᱜ ᱠᱟᱛᱷᱟ ᱫᱚ ᱠᱟᱱᱟ᱾ ᱦᱚᱭ ᱢᱮᱱᱟᱜ ᱠᱷᱟᱱ ᱡᱤᱣᱤ ᱦᱚᱸ ᱢᱮᱱᱟᱜᱼᱟ, ᱦᱚᱭ ᱵᱟᱹᱱᱩᱜ ᱠᱷᱟᱱ ᱡᱤᱣᱤ ᱦᱚᱸ ᱵᱟᱹᱱᱩᱜᱼᱟ᱾ ᱚᱱᱟ ᱞᱮᱠᱟᱛᱮ ᱢᱮᱱ ᱟᱠᱟᱫᱟᱭ ᱡᱮ ᱱᱚᱣᱟ ᱡᱮᱜᱮᱛ ᱨᱮ ᱢᱟᱱᱣᱟ ᱠᱚᱣᱟᱜ ᱡᱤᱣᱤ ᱨᱮᱭᱟᱜ ᱟᱥᱚᱞ ᱛᱮᱛᱮᱫ ᱫᱚ ᱠᱟᱱᱟ ᱦᱚᱭ᱾ ᱫᱚᱥᱟᱨ ᱛᱷᱚᱠ ᱨᱮ ᱫᱟᱜ ᱜᱮ ᱜᱟᱭᱟᱱ ᱨᱮᱭᱟᱜ ᱠᱟᱛᱷᱟ ᱫᱚ ᱠᱟᱱᱟ᱾ ᱫᱟᱜ ᱨᱮᱜᱮ ᱨᱟᱥᱟ ᱢᱮᱱᱟᱜᱼᱟ, ᱫᱟᱜ ᱜᱮ ᱡᱤᱭᱚᱱ ᱠᱟᱱᱟ᱾ ᱫᱟᱜ ᱵᱮᱜᱚᱨ ᱡᱤᱣᱤ ᱵᱟᱝ ᱛᱟᱦᱮᱱᱟ᱾ ᱚᱱᱟ ᱞᱮᱠᱟᱛᱮ ᱱᱚᱣᱟ ᱡᱮᱜᱮᱛ ᱨᱮ ᱢᱟᱱᱣᱟ ᱠᱚᱣᱟᱜ ᱡᱤᱣᱤ ᱨᱮᱭᱟᱜ ᱟᱥᱚᱞ ᱛᱮᱛᱮᱫ ᱫᱚ ᱫᱟᱜ ᱠᱟᱱᱟ᱾ ᱛᱮᱥᱟᱨ ᱛᱷᱚᱠ ᱨᱮ ᱦᱟᱥᱟ ᱜᱮ ᱜᱟᱭᱟᱱ ᱨᱮᱭᱟᱜ ᱠᱟᱛᱷᱟ ᱠᱟᱱᱟ᱾ ᱦᱟᱥᱟ ᱨᱮᱜᱮ ᱡᱚᱢᱟᱜ ᱢᱮᱱᱟᱜᱼᱟ, ᱦᱟᱥᱟ ᱢᱮᱱᱟᱜ ᱠᱷᱟᱱ ᱡᱤᱵᱚᱱ ᱢᱮᱱᱟᱜᱼᱟ᱾ ᱱᱚᱣᱟ ᱜᱟᱭᱟᱱ ᱛᱟᱞᱟᱛᱮ ᱥᱤᱨᱡᱚᱱ ᱨᱮᱭᱟᱜ ᱵᱮᱥ ᱵᱟᱹᱲᱤᱡ ᱪᱤᱛᱟᱹᱨ ᱜᱷᱚᱴᱚᱱ ᱠᱚ ᱨᱮᱭᱟᱜ ᱠᱟᱛᱷᱟ, ᱡᱟᱦᱟᱸ ᱫᱚ ᱢᱟᱹᱱᱢᱤᱭᱟᱜ ᱛᱤ ᱵᱟᱦᱨᱮ ᱨᱮ ᱢᱮᱱᱟᱜᱼᱟ, ᱡᱟᱦᱟᱸ ᱨᱮᱫᱚ ᱥᱤᱨᱡᱚᱱᱤᱭᱟᱹ ᱟᱭᱟᱜ ᱜᱮ ᱠᱟᱹᱨᱤᱫᱷᱟᱹᱨᱤ ᱪᱟᱞᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾